ᱯᱟᱨᱚᱢᱮᱱ 12 ᱰᱤᱥᱮᱢᱵᱚᱨ ᱦᱤᱞᱳᱜ ᱯᱚᱥᱪᱤᱢ ᱵᱟᱝᱞᱟ ᱯᱚᱱᱚᱛ ᱨᱮ ᱩᱛᱛᱚᱨ ᱵᱚᱝᱜᱚ ᱥᱟᱱᱛᱟᱲ ᱡᱮᱜᱮᱛ ᱵᱤᱨᱫᱟᱹᱜᱟᱲ ᱪᱟᱸᱜᱟ ᱨᱮᱭᱟᱜ ᱥᱟᱹᱜᱩᱱ ᱩᱰᱷᱟᱹᱣ ᱢᱟᱦᱟ ᱟᱹᱰᱤ ᱵᱷᱟᱹᱨᱤ ᱵᱷᱚᱨᱚᱢ ᱥᱟᱞᱟᱜ ᱢᱟᱱᱟᱣ ᱯᱟᱞᱟᱣ ᱮᱱᱟ᱾ ᱥᱟᱶᱛᱮ ᱠᱷᱮᱨᱣᱟᱞ ᱤᱱᱴᱟᱨᱱᱮᱥᱱᱟᱞ ᱰᱨᱤᱢ ᱥᱠᱩᱞ ᱦᱚᱸ ᱩᱰᱷᱟᱹᱣ ᱥᱟᱹᱜᱩᱱ ᱞᱮᱱᱟ᱾ ᱥᱟᱯᱲᱟᱣ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱚᱱᱚᱞᱤᱭᱟᱹ ᱥᱟᱶᱛᱟ ᱥᱩᱥᱟᱹᱨᱤᱭᱟᱹ ᱥᱩᱨᱡᱚ ᱥᱤᱝ ᱵᱮᱥᱨᱟ, ᱠᱷᱚᱜᱮᱱ ᱢᱩᱨᱢᱩ ᱮᱢᱯᱤ, ᱚᱢᱤᱛ ᱠᱩᱢᱟᱨ ᱥᱚᱨᱮᱱ, ᱥᱟᱶᱛᱟ ᱥᱩᱥᱟᱹᱨᱤᱭᱟᱹ ᱥᱟᱶᱛᱮ ᱟᱭᱢᱟ ᱜᱟᱹᱠᱷᱩᱲᱤᱭᱟᱹ ᱜᱚᱢᱠᱮ ᱠᱚ᱾ ᱪᱚᱞᱚ ᱮᱱᱠᱷᱟᱱ ᱚᱸᱰᱮᱱᱟᱜ ᱢᱤᱫ ᱡᱷᱟᱞᱠ ᱵᱚᱱ ᱧᱮᱞ ᱞᱮᱜᱮ᱾ ᱡᱚᱦᱟᱨ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱤᱝᱠᱤ ᱴᱩᱰᱩ᱾ ᱤᱧ ᱠᱷᱮᱨᱣᱟᱞ ᱤᱱᱴᱟᱨᱱᱮᱥᱱᱟᱞ ᱰᱨᱤᱢ ᱥᱠᱩᱞ ᱨᱮᱧ ᱚᱞᱚᱜ ᱠᱟᱱᱟ᱾ ᱤᱧ ᱢᱤᱫᱴᱟᱝ ᱚᱱᱚᱬᱦᱮᱧ ᱞᱟᱹᱭᱟ᱾ ᱚᱞ ᱟᱠᱟᱫᱟᱭ ᱟᱹᱫᱤᱵᱟᱹᱥᱤ ᱢᱚᱦᱟᱠᱚᱵᱤ ᱥᱩᱨᱡᱚ ᱥᱤᱝ ᱵᱮᱥᱨᱟ᱾ ᱢᱟ ᱛᱚᱵᱮᱧ ᱮᱛᱚᱦᱚᱵ ᱠᱟᱜ ᱞᱮᱜᱮ᱾ ᱵᱷᱟᱨᱚᱛ ᱫᱤᱥᱚᱢ ᱨᱤᱱᱤᱡ ᱟᱹᱫᱤᱢ, ᱟᱢ ᱜᱮ ᱤᱛᱟᱹ ᱦᱩᱲᱩ᱾ ᱜᱮᱞᱮ ᱵᱤᱞᱤ ᱠᱟᱛᱮ ᱦᱟᱹᱴᱤᱧ ᱡᱚᱠᱷᱚᱡ ᱪᱮᱫᱟᱜ ᱟᱢ ᱜᱮ ᱪᱟᱯᱚ ᱡᱩᱲᱩ? ᱟᱢᱟᱜ ᱚᱛ ᱦᱟᱥᱟ ᱨᱮᱫᱚ ᱟᱹᱫᱤᱢ ᱥᱚᱱᱟ ᱜᱮᱞᱮ ᱞᱮᱱᱟ᱾ ᱚᱱᱟ ᱧᱮᱞᱛᱮ ᱫᱤᱠᱩ ᱫᱚᱠᱚ ᱢᱮᱞᱮ ᱢᱮᱞᱮ ᱞᱮᱱᱟ᱾ ᱫᱤᱠᱩ ᱥᱟᱞᱟᱜ ᱟᱢ ᱫᱚᱢ ᱯᱮᱲᱟᱭᱮᱱᱟ᱾ ᱯᱮᱲᱟ ᱯᱮᱲᱟ ᱛᱮᱜᱮ ᱟᱢ ᱫᱚᱢ ᱮᱲᱮ ᱚᱪᱚᱭᱮᱱᱟ᱾ ᱡᱟᱭᱜᱟ ᱡᱩᱢᱤ ᱫᱚ ᱟᱹᱫᱤᱢ ᱵᱟᱝ ᱡᱚ ᱡᱟᱱᱟᱢᱚᱜ ᱟᱨ ᱫᱟᱨᱮ ᱱᱟᱹᱲᱤ ᱫᱚ ᱡᱚ ᱡᱟᱱᱟᱢᱚᱜ᱾ ᱡᱚᱦᱟᱨ᱾ ᱛᱮᱦᱮᱧ ᱱᱚᱰᱮ ᱥᱮᱴᱮᱨ ᱠᱟᱛᱮ ᱡᱮ ᱱᱚᱣᱟ ᱥᱟᱱᱛᱟᱞᱤ ᱤᱭᱩᱱᱤᱵᱷᱟᱨᱥᱤᱴᱤ ᱛᱮᱦᱮᱧ ᱵᱚᱱ ᱵᱤᱨᱤᱫ ᱫᱟ, ᱮᱛᱚᱦᱚᱵᱚᱜᱼᱟ, ᱜᱟᱯᱟ ᱦᱤᱡᱩᱜ ᱠᱟᱱ ᱫᱤᱱ ᱨᱮ ᱟᱨᱚ ᱜᱤᱫᱽᱨᱟᱹ ᱠᱚ ᱦᱤᱡᱩᱜᱼᱟ, ᱱᱚᱣᱟ ᱢᱟᱨᱟᱝ ᱵᱤᱞᱰᱤᱝ ᱵᱮᱱᱟᱜᱼᱟ, ᱟᱵᱚᱨᱮᱱ ᱜᱤᱫᱽᱨᱟᱹ ᱠᱚ ᱡᱷᱚᱛᱚ ᱠᱚ ᱞᱟᱦᱟ ᱪᱟᱞᱟᱜᱼᱟ, ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱛᱮᱦᱮᱧ ᱥᱩᱨᱡᱚ ᱥᱤᱝ ᱵᱟᱵᱩᱭ ᱞᱟᱹᱭᱫᱟ, I, Surjo Singh Besra, founder cum managing director of the Santal University, Leda, Dampara, Ghatshila, East Singhbhum, Jharkhand, India, declare that the campus unit of the Santal University has been inaugurated of Railpara, Post Popra, PS Old Malda, Dist Malda, West Bengal. There will be established teaching course KG to PG, three language formula Santali, Ol Chiki, English and Bengali, which was started 17th March 2020. The following managing committee of the campus Santal University has been declared. Number 1, Mr. Ajit Kumar Soren. Number 2, Mr. Robin Mardi. Number 3, Mr. Joseph Mardi. Number 4, Mr. Sadan Hasda. Number 5, ᱜᱟᱫᱢᱟᱞ ᱢᱩᱨᱢᱩ, ᱱᱟᱢᱵᱟᱨ 6 ᱢᱚᱧᱡᱚᱞ ᱦᱟᱸᱥᱫᱟ, 7 ᱥᱮᱢ ᱥᱚᱨᱮᱱ, 8 ᱜᱚᱱᱮᱥ ᱥᱚᱨᱮᱱ, 9 ᱯᱨᱚᱯᱷᱮᱥᱚᱨ ᱥᱚᱵᱤᱛᱟ ᱥᱚᱨᱮᱱ, 10 ᱞᱚᱛᱤᱯ ᱠᱤᱥᱠᱩ, 11 ᱫᱤᱯᱟᱞᱤ ᱴᱩᱰᱩ᱾ Patron Mr. Khagen Murmu, MP, North Malda, who declared Mr. Surjo Singh Besra honored as ᱫᱷᱟᱹᱨᱛᱤ ᱥᱤᱧ ᱪᱟᱸᱫᱚ᱾ ᱢᱟ ᱮᱱᱠᱷᱟᱱ ᱡᱚᱛᱚ ᱠᱚᱜᱮ ᱡᱚᱦᱟᱨ᱾ ᱦᱚᱲ ᱠᱚ ᱢᱮᱛᱟᱢ ᱟᱢ ᱫᱚ ᱚᱠᱚᱭ? ᱯᱷᱩᱨᱜᱟᱹᱞ ᱫᱤᱥᱚᱢ ᱨᱮ ᱟᱫᱚᱢ ᱟᱹᱭᱫᱟᱹᱨᱤᱢ ᱠᱚᱠᱚᱭ᱾ ᱩᱯᱨᱩᱢ ᱵᱟᱝᱠᱷᱟᱱ ᱦᱟᱯᱮᱱ ᱢᱤᱫ ᱫᱤᱱ ᱦᱤᱞᱳᱜ ᱮᱢ ᱟᱫᱚᱜ᱾ ᱡᱟᱱᱟᱢ ᱟᱲᱟᱝ ᱛᱟᱦᱮᱱ ᱛᱩᱞᱩᱡ ᱟᱫᱚ ᱡᱟᱱᱟᱢ ᱨᱚᱲ ᱛᱮᱢ ᱥᱟᱫᱚᱜ᱾ ᱢᱮᱱ ᱟᱠᱟᱫᱟ ᱠᱚ ᱡᱮ ᱪᱟᱹᱭ ᱪᱟᱢᱯᱟ ᱪᱤᱨᱩ ᱱᱟᱜᱟᱨ ᱟᱢᱟᱜ ᱜᱮᱛᱟᱢ ᱱᱟᱜᱟᱢ, ᱥᱟᱶᱦᱮᱫ ᱵᱟᱝᱠᱷᱟᱱ ᱟᱹᱫᱤᱢ ᱧᱩᱛᱟᱹᱛ ᱜᱮᱛᱟᱢ ᱟᱜᱟᱢ᱾ ᱦᱮᱸ, ᱞᱟᱹᱭ ᱟᱠᱟᱫᱟᱭ ᱥᱤᱫᱩ ᱠᱟᱹᱱᱩ ᱛᱤᱞᱠᱟᱹ ᱵᱤᱨᱥᱟᱹ ᱡᱚᱛᱚ ᱠᱷᱮᱨᱣᱟᱞ ᱵᱤᱨ, ᱮᱵᱷᱮᱱᱚᱜ ᱢᱮ ᱟᱹᱫᱤᱢ ᱡᱟᱹᱛᱤ ᱟᱞᱚᱢ ᱡᱟᱹᱯᱤᱫ ᱛᱷᱤᱨ᱾ ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱢᱚᱨᱮᱣ ᱡᱟᱨᱟ ᱢᱚᱨᱮᱱᱟ, ᱢᱚᱨᱮᱣ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ, ᱟᱨ ᱵᱟᱧᱪᱟᱣ ᱠᱟᱛᱮ ᱜᱮ ᱢᱤᱪᱷᱟᱹ ᱜᱮᱭᱟ ᱡᱟᱦᱟᱸᱭ ᱦᱩᱞ ᱵᱚᱛᱚᱨ ᱛᱮ ᱧᱤᱨ᱾ ᱛᱚᱵᱮ ᱵᱟᱦᱨᱮ ᱨᱮ ᱟᱭᱳ ᱦᱚᱲ ᱠᱚ, ᱵᱤᱴᱤ ᱠᱚ, ᱦᱟᱺᱰᱤ ᱫᱚ ᱟᱞᱚᱯᱮ ᱦᱟᱴᱟ᱾ ᱦᱟᱺᱰᱤ ᱫᱚ ᱦᱟᱴ ᱨᱮᱭᱟᱜ ᱫᱚ ᱵᱟᱝ ᱠᱟᱱᱟ, ᱚᱱᱟ ᱫᱚ ᱟᱵᱚ ᱫᱚ ᱵᱚᱸᱜᱟᱜ ᱨᱮᱭᱟᱜ ᱡᱤᱱᱤᱥ ᱠᱟᱱᱟ᱾ ᱟᱵᱚ ᱯᱤᱞᱪᱩ ᱦᱟᱲᱟᱢ ᱯᱤᱞᱪᱩ ᱵᱩᱲᱦᱤ ᱠᱷᱚᱱ ᱡᱟᱦᱟᱸ ᱡᱷᱟᱨ ᱦᱟᱺᱰᱤ, ᱛᱟᱝ ᱦᱟᱺᱰᱤ, ᱡᱷᱟᱨ ᱫᱟᱜ, ᱛᱟᱯᱟᱝ ᱫᱟᱜ ᱵᱚᱸᱜᱟᱜ ᱞᱟᱹᱜᱤᱫ ᱜᱮ, ᱵᱚᱸᱜᱟᱜ ᱡᱚᱠᱷᱚᱱ, ᱵᱩᱨᱩᱜ ᱡᱚᱠᱷᱚᱱ, ᱵᱤᱦᱟᱹ ᱨᱮ, ᱵᱷᱟᱸᱰᱟᱱ ᱨᱮ, ᱞᱩᱛᱩᱨ ᱯᱟᱹᱴᱤ ᱨᱮ, ᱮᱢᱟᱱ ᱛᱮᱭᱟᱜ ᱡᱮᱛᱮᱭᱟᱜ ᱨᱮ, ᱠᱟᱡᱽ ᱠᱟᱢᱟᱱ ᱨᱮ, ᱚᱱᱟ ᱫᱚ ᱦᱟᱺᱰᱤ ᱵᱚᱱ ᱵᱚᱸᱜᱟᱜ ᱠᱟᱱᱟ, ᱚᱱᱟ ᱫᱚ ᱵᱚᱸᱜᱟ ᱠᱟᱱᱟ᱾ ᱚᱱᱟ ᱵᱟᱠᱷᱨᱟ, ᱚᱦᱚ, ᱚᱱᱟ ᱵᱟᱠᱷᱨᱟ ᱚᱱᱚᱬᱦᱮ ᱫᱚᱧ ᱦᱤᱲᱤᱧ ᱜᱚᱫ ᱠᱮᱜᱼᱟ, ᱦᱟᱺᱰᱤ ᱨᱮᱭᱟᱜ ᱫᱚ᱾ ᱦᱟᱺᱰᱤ ᱵᱟᱠᱷᱨᱟ ᱚᱱᱚᱬᱦᱮ ᱵᱟᱨ ᱞᱟᱭᱤᱱ ᱨᱮᱭᱟᱜ ᱢᱮᱱᱟᱜᱼᱟ᱾ ᱠᱟᱹᱴᱤᱡ ᱛᱟᱞᱟᱝ ᱧᱩ ᱫᱚ ᱦᱩᱱᱟᱹᱢ ᱦᱟᱺᱰᱤ ᱠᱟᱱᱟ ᱨᱟᱱ, ᱠᱟᱹᱴᱤᱡ ᱛᱟᱞᱟᱝ ᱧᱩ ᱫᱚ ᱦᱩᱱᱟᱹᱢ ᱦᱟᱺᱰᱤ ᱠᱟᱱᱟ ᱨᱟᱱ, ᱫᱷᱚᱨᱚᱢ ᱨᱮᱭᱟᱜ ᱦᱟᱺᱰᱤ ᱵᱚᱭᱦᱟ ᱧᱩ ᱜᱮ ᱵᱟᱵᱚᱱ ᱜᱟᱱ᱾ ᱢᱟᱱᱮ ᱦᱤᱥᱟᱹᱵ ᱠᱷᱚᱱᱟᱜ ᱡᱟᱹᱥᱛᱤ ᱵᱚᱭᱦᱟ ᱪᱟᱣᱞᱮ ᱵᱟᱵᱚᱱ ᱦᱟᱺᱰᱤ, ᱟᱨ ᱧᱩᱛᱮ ᱵᱩᱵᱩᱞ ᱠᱟᱱᱟ ᱵᱚᱭᱦᱟ ᱪᱟᱣᱞᱮ ᱫᱚᱵᱚᱱ ᱢᱟᱹᱰᱤ, ᱢᱟᱹᱰᱤ ᱫᱟᱜ ᱢᱟᱹᱰᱤ᱾ ᱦᱤᱥᱟᱹᱵ ᱠᱷᱚᱱᱟᱜ ᱡᱟᱹᱥᱛᱤ ᱵᱚᱭᱦᱟ ᱪᱟᱣᱞᱮ ᱵᱟᱵᱚᱱ ᱦᱟᱺᱰᱤ, ᱟᱨ ᱧᱩᱛᱮ ᱵᱩᱵᱩᱞ ᱠᱟᱱᱟ ᱵᱚᱭᱦᱟ ᱪᱟᱣᱞᱮ ᱫᱚᱵᱚᱱ ᱢᱟᱹᱰᱤ᱾ ᱯᱚᱨᱚᱵᱽ ᱯᱩᱱᱟᱹᱭ ᱵᱚᱸᱜᱟ ᱨᱮᱜᱮ ᱦᱟᱺᱰᱤ ᱫᱚᱵᱚᱱ ᱵᱚᱸᱜᱟᱭ, ᱦᱟᱺᱰᱤ ᱫᱚᱨᱭᱟ ᱨᱮᱫᱚ ᱵᱚᱭᱦᱟ ᱡᱟᱹᱛᱤ ᱵᱟᱵᱚᱱ ᱰᱷᱚᱸᱜᱟᱭ, ᱦᱟᱺᱰᱤ ᱫᱚᱨᱭᱟ ᱨᱮᱫᱚ ᱵᱚᱭᱦᱟ ᱡᱟᱹᱛᱤ ᱵᱟᱵᱚᱱ ᱰᱷᱚᱸᱜᱟᱭ᱾ ᱢᱟ ᱚᱱᱟ ᱦᱟᱺᱰᱤ ᱨᱮᱭᱟᱜ ᱦᱚᱸ ᱠᱚᱵᱤᱛᱟ᱾ ᱢᱟ ᱱᱤᱭᱟᱹ ᱢᱮᱱ ᱠᱟᱛᱮ ᱢᱟ ᱡᱚᱦᱟᱨ᱾ ᱟᱫᱚ ᱵᱟᱨ ᱠᱟᱛᱷᱟ ᱢᱚᱱᱚᱫᱷᱚᱱ ᱵᱮᱥᱨᱟ ᱜᱤᱧ ᱢᱮᱱ ᱦᱚᱪᱚᱭᱟ᱾ ᱢᱟ ᱩᱱ ᱥᱟᱺᱜᱤᱧ ᱠᱷᱚᱱ ᱦᱮᱡ ᱟᱠᱟᱱᱟ, ᱟᱹᱵᱤᱱᱟᱜ ᱢᱚᱪᱟᱛᱮ ᱟᱲᱟᱝ ᱵᱟᱨ ᱠᱟᱛᱷᱟ ᱟᱸᱡᱚᱢ ᱥᱟᱱᱟᱭᱮᱫ ᱠᱚᱣᱟ᱾ ᱢᱚᱱᱚᱫᱷᱚᱱ ᱵᱮᱥᱨᱟ ᱢᱟ᱾ ᱦᱮᱞᱳ, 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 ᱪᱮᱠ᱾ ᱡᱚᱦᱟᱨ ᱜᱮ ᱜᱚᱢᱠᱮ, ᱛᱤᱦᱤᱧ ᱟᱢ ᱱᱚᱰᱮ ᱱᱚᱜᱼᱚᱭ ᱥᱟᱱᱛᱟᱞᱤ ᱤᱭᱩᱱᱤᱵᱷᱟᱨᱥᱤᱴᱤ ᱠᱮᱢᱯᱟᱥ ᱨᱮ, ᱡᱟᱦᱟᱸ ᱫᱚ ᱨᱟᱹᱭᱞᱟᱹᱯᱟᱲᱟ ᱨᱮᱢ ᱥᱮᱴᱮᱨ ᱟᱠᱟᱱ ᱛᱟᱵᱚᱱᱟ, ᱛᱚ ᱱᱚᱰᱮ ᱦᱮᱡ ᱠᱟᱛᱮ ᱱᱚᱣᱟ ᱩᱰᱷᱟᱹᱣ ᱟᱠᱷᱲᱟ ᱨᱮ ᱥᱮᱴᱮᱨ ᱠᱟᱛᱮ ᱟᱢ ᱚᱠᱟ ᱞᱮᱠᱟᱢ ᱵᱩᱡᱽ ᱠᱮᱜᱼᱟ, ᱱᱚᱜᱼᱚ ᱱᱚᱣᱟ ᱛᱷᱚᱲᱟ ᱟᱢ ᱞᱟᱹᱭ ᱠᱟᱛᱮ ᱵᱟᱰᱟᱭ ᱦᱚᱪᱚ᱾ ᱟᱹᱰᱤ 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 ᱨᱟᱹᱥᱠᱟᱹ, ᱟᱹᱰᱤ ᱠᱩᱥᱤ, ᱟᱹᱰᱤ ᱢᱚᱡᱽ ᱤᱧ ᱟᱹᱭᱠᱟᱹᱣ ᱮᱫᱟ᱾ ᱟᱵᱚ ᱡᱮ ᱱᱚᱜᱼᱚᱭ ᱦᱩᱭᱩᱜ ᱠᱟᱱᱟ ᱥᱟᱱᱛᱟᱞᱤ ᱵᱚᱱ ᱨᱚᱲᱮᱫ ᱠᱟᱱ ᱱᱚᱣᱟ ᱟᱲᱟᱝ, ᱱᱚᱣᱟ ᱟᱲᱟᱝ ᱛᱮ ᱚᱞᱚᱜ ᱯᱟᱲᱦᱟᱜ ᱱᱚᱰᱮ ᱮᱦᱚᱵᱚᱜ ᱛᱟᱵᱚᱱ᱾ ᱛᱮᱦᱮᱧ ᱡᱮ ᱱᱚᱜᱼᱚᱭ ᱩᱰᱟᱹᱨ ᱱᱚᱰᱮ ᱡᱮ ᱦᱩᱭᱩᱜ ᱠᱟᱱ ᱛᱟᱵᱚᱱ, ᱩᱰᱟᱹᱣᱮᱫ ᱠᱟᱱ ᱵᱚᱱ ᱱᱚᱰᱮᱱᱟᱜ ᱱᱚᱜᱼᱚᱭ ᱨᱟᱹᱭᱞᱟᱹᱯᱟᱲᱟ ᱟᱛᱳ ᱨᱮ, ᱚᱠᱟᱴᱟᱜ ᱛᱤᱥ ᱱᱚᱰᱮ ᱫᱚ ᱱᱚᱣᱟ ᱟᱵᱚ ᱳᱞᱰ ᱢᱟᱞᱫᱟ ᱮᱞᱟᱠᱟ ᱨᱮᱫᱚ ᱱᱚᱝᱠᱟ ᱫᱚ ᱵᱟᱝ ᱦᱩᱭ ᱠᱟᱱ ᱛᱟᱵᱚᱱᱟ᱾ ᱚᱱᱟ ᱞᱟᱜᱟᱫ ᱛᱮ ᱛᱮᱦᱮᱧᱟᱜ ᱱᱚᱣᱟ ᱨᱟᱹᱭᱞᱟᱹᱯᱟᱲᱟ ᱨᱮᱱ ᱚᱠᱚᱭ ᱠᱚ ᱱᱩᱠᱩ ᱟᱵᱚᱨᱮᱱ ᱢᱮᱱᱟᱭ ᱛᱟᱵᱚᱱ ᱨᱚᱵᱤᱱ ᱢᱟᱱᱰᱤ, ᱵᱟᱹᱵᱩ, ᱛᱟᱨᱯᱚᱨᱮ ᱡᱳᱥᱮᱯᱷ ᱵᱟᱹᱵᱩ, ᱜᱟᱰᱢᱟᱞ ᱢᱩᱨᱢᱩ, ᱜᱚᱱᱮᱥ ᱥᱚᱨᱮᱱ, ᱥᱮᱢ ᱥᱚᱨᱮᱱ, ᱱᱩᱠᱩ ᱠᱚ ᱡᱮ ᱢᱮᱱᱟᱜ ᱠᱚ, ᱱᱩᱠᱩ ᱡᱮ ᱠᱩᱨᱩᱢᱩᱴᱩᱭᱮᱫ ᱠᱟᱱ, ᱟᱨ ᱱᱩᱠᱩᱣᱟᱜ ᱠᱩᱨᱩᱢᱩᱴᱩ ᱛᱮ ᱛᱮᱦᱮᱧ ᱱᱚᱜᱼᱚᱭ ᱤᱧ ᱦᱚᱸ ᱱᱚᱰᱮ ᱢᱮᱱᱟᱭ ᱛᱟᱵᱚᱱ, ᱤᱧ ᱦᱚᱸᱧ ᱦᱮᱡ ᱟᱠᱟᱱ ᱱᱚᱰᱮ ᱟᱵᱚᱨᱮᱱ ᱥᱩᱨᱡᱚ ᱥᱤᱝ ᱵᱮᱥᱨᱟ, ᱚᱠᱚᱭᱴᱟᱜ ᱦᱩᱭᱩᱜ ᱠᱟᱱᱟ ᱟᱵᱚ ᱡᱮᱢᱚᱱ ᱵᱚᱱ ᱨᱚᱲᱮᱫ ᱠᱟᱱ, ᱩᱱᱤ ᱫᱚ ᱦᱩᱭᱩᱜ ᱠᱟᱱᱟ ᱟᱵᱚᱨᱮᱱ ᱚᱠᱚᱭ ᱯᱚᱱᱰᱤᱛ ᱨᱚᱜᱷᱩᱱᱟᱛᱷ ᱢᱩᱨᱢᱩ, ᱩᱱᱤ ᱫᱚ ᱦᱩᱭᱩᱜ ᱠᱟᱱ ᱛᱟᱵᱚᱱᱟ ᱯᱟᱹᱨᱥᱤ ᱥᱤᱧ ᱪᱟᱸᱫᱳ᱾ ᱟᱨ ᱱᱩᱭ ᱟᱵᱚ ᱥᱩᱨᱡᱚ ᱥᱤᱝ ᱵᱮᱥᱨᱟ ᱢᱚᱦᱟᱥᱚᱭ ᱚᱠᱚᱭᱴᱟᱜ ᱦᱩᱭᱩᱜ ᱠᱟᱱ ᱛᱟᱵᱚᱱᱟ, ᱱᱩᱭ ᱩᱱᱟᱹᱜ ᱚᱱᱚᱞᱤᱭᱟᱹ ᱠᱟᱱ ᱛᱟᱵᱚᱱᱟᱭ, ᱡᱚᱛᱚ ᱥᱮᱫ ᱞᱮᱠᱟᱛᱮ ᱩᱱᱤ ᱫᱚ ᱞᱟᱦᱟ ᱤᱫᱤ ᱠᱟᱱᱟ, ᱡᱚᱛᱚ ᱥᱮᱫ ᱞᱮᱠᱟᱛᱮ ᱠᱩᱨᱩᱢᱩᱴᱩ ᱠᱟᱛᱮ ᱡᱚᱛᱚ ᱡᱟᱭᱜᱟ ᱨᱮ ᱢᱮᱱᱟᱭᱟ, ᱡᱚᱛᱚ ᱱᱚᱝᱠᱟᱱ ᱥᱤᱠᱠᱷᱟ ᱯᱨᱚᱛᱤᱥᱴᱷᱟᱱ ᱥᱚᱸᱜᱮ ᱛᱮ ᱢᱮᱱᱟᱭ ᱛᱟᱵᱚᱱᱟ᱾ ᱚᱱᱟ ᱞᱟᱹᱜᱤᱫ ᱛᱮ ᱛᱮᱦᱮᱧ ᱫᱚ ᱤᱧ ᱫᱚ ᱩᱱᱤ ᱫᱚ ᱦᱩᱭᱩᱜ ᱠᱟᱱᱟ ᱟᱹᱞᱤᱧ ᱯᱟᱦᱴᱟ ᱠᱷᱚᱱ ᱛᱮᱦᱮᱧ ᱱᱚᱜᱼᱚᱭ ᱨᱟᱹᱭᱞᱟᱹᱯᱟᱲᱟ ᱨᱮ ᱱᱚᱝᱠᱟ ᱞᱤᱧ ᱜᱷᱳᱥᱚᱱᱟ ᱠᱮᱫᱟ ᱡᱮ ᱩᱱᱤ ᱫᱚ ᱦᱩᱭᱩᱜ ᱠᱟᱱ ᱛᱟᱵᱚᱱᱟ ᱫᱷᱟᱹᱨᱛᱤ ᱥᱤᱧ ᱪᱟᱸᱫᱳ, ᱡᱮ ᱟᱵᱚᱨᱮᱱ ᱱᱩᱭ ᱥᱩᱨᱡᱚ ᱥᱤᱝ ᱵᱮᱥᱨᱟ ᱫᱚ ᱦᱩᱭᱩᱜ ᱠᱟᱱᱟ ᱫᱷᱟᱹᱨᱛᱤ ᱥᱤᱧ ᱪᱟᱸᱫᱳ᱾ ᱟᱫᱚ ᱛᱮᱜᱮ ᱛᱮᱦᱮᱧᱟᱜ ᱱᱚᱜᱼᱚᱭ ᱱᱚᱝᱠᱟᱱ ᱨᱟᱹᱥᱠᱟᱹ ᱫᱤᱱ ᱨᱮ ᱱᱚᱝᱠᱟ ᱜᱮ ᱡᱟᱛᱮ ᱡᱚᱛᱚ ᱡᱟᱭᱜᱟ ᱨᱮᱜᱮ ᱵᱚᱱ ᱠᱩᱨᱩᱢᱩᱴᱩᱭ ᱛᱟᱵᱚᱱ, ᱟᱵᱚᱣᱟᱜ ᱟᱲᱟᱝ, ᱟᱵᱚᱣᱟᱜ ᱟᱲᱟᱝ ᱛᱮ ᱡᱟᱛᱮ ᱵᱚᱱ ᱚᱞᱚᱜ ᱯᱟᱲᱦᱟᱜ ᱵᱚᱱ ᱪᱮᱫ ᱦᱚᱪᱚ ᱫᱟᱲᱮᱭᱟᱠᱚᱣᱟ᱾ ᱟᱹᱰᱤ ᱟᱹᱰᱤ ᱱᱟᱯᱟᱭ᱾ ᱱᱚᱝᱠᱟ ᱟᱵᱚ ᱱᱚᱜᱼᱚᱭ ᱱᱚᱣᱟ ᱨᱟᱹᱭᱞᱟᱹᱯᱟᱲᱟ ᱨᱮ ᱡᱟᱦᱟᱸ ᱥᱟᱱᱛᱟᱲᱤ ᱤᱭᱩᱱᱤᱵᱷᱟᱨᱥᱤᱴᱤ ᱱᱚᱜᱼᱚᱭ ᱦᱟᱸᱜ ᱪᱟᱞᱟᱜ ᱠᱟᱱᱟ, ᱛᱚ ᱱᱚᱝᱠᱟ ᱜᱮ ᱡᱷᱟᱲᱠᱷᱚᱸᱰ ᱨᱮᱦᱚᱸ ᱵᱟᱲᱟᱭ ᱠᱟᱱᱟ, ᱟᱸᱡᱚᱢ ᱠᱟᱱᱟ, ᱢᱮᱱᱟᱜᱼᱟ ᱱᱚᱝᱠᱟ ᱜᱮ᱾ ᱛᱚ ᱱᱚᱣᱟ ᱜᱟᱛᱮ ᱜᱟᱶᱛᱟ ᱦᱚᱛᱮᱛᱮ ᱱᱚᱣᱟ ᱱᱚᱝᱠᱟᱱᱟᱜ ᱢᱤᱫᱴᱮᱱ ᱢᱟᱨᱟᱝ ᱠᱟᱹᱢᱤ ᱦᱚᱨᱟ, ᱟᱹᱰᱤ ᱢᱟᱨᱟᱝ ᱢᱤᱫᱴᱮᱱ ᱠᱟᱹᱢᱤ ᱦᱚᱨᱟ ᱱᱚᱜᱼᱚᱭ ᱡᱮ ᱥᱟᱯᱲᱟᱣ ᱟᱠᱟᱱ, ᱛᱚ ᱱᱚᱣᱟ ᱥᱚᱨᱠᱟᱨᱤ ᱯᱟᱦᱴᱟ ᱠᱷᱚᱱᱟᱜ ᱪᱮᱫ ᱞᱮᱠᱟᱱᱟᱜ ᱜᱚᱲᱚ ᱜᱚᱯᱚᱲᱚ ᱵᱚᱱ ᱧᱟᱢ ᱠᱮᱭᱟ, ᱚᱠᱟ ᱞᱮᱠᱟᱛᱮ, ᱱᱚᱣᱟ ᱠᱟᱹᱴᱤᱡ ᱡᱩᱫᱤᱢ ᱵᱟᱰᱟᱭ ᱦᱚᱪᱚ ᱵᱚᱱᱟ᱾ ᱵᱟᱝ, ᱜᱚᱲᱚ ᱡᱚᱛᱚ ᱥᱮᱫ ᱞᱮᱠᱟ ᱛᱮᱜᱮ ᱛᱟᱦᱮᱱᱟ᱾ ᱡᱮ ᱤᱧ ᱵᱮᱠᱛᱤᱜᱚᱛᱚ ᱵᱷᱟᱵᱮ ᱡᱩᱫᱤ ᱢᱮᱱᱠᱷᱟᱡ, ᱟᱵᱚᱣᱟᱜ ᱞᱳᱠᱥᱚᱵᱷᱟ ᱨᱮ, ᱟᱵᱚᱣᱟᱜ ᱡᱮ ᱥᱚᱫᱚᱱ ᱨᱮ, ᱚᱸᱰᱮ ᱦᱚᱸᱧ ᱨᱚᱲ ᱨᱟᱠᱟᱵ ᱟᱠᱟᱫᱟ ᱡᱮ ᱥᱟᱱᱛᱟᱞᱤ ᱱᱚᱜᱼᱚᱭ ᱡᱮ ᱟᱵᱚᱣᱟᱜ ᱡᱮ ᱟᱲᱟᱝ, ᱱᱚᱣᱟ ᱟᱲᱟᱝ ᱛᱮ ᱡᱟᱛᱮ ᱚᱞᱪᱤᱠᱤ ᱛᱮ ᱚᱞᱚᱜ ᱯᱟᱲᱦᱟᱜ ᱡᱟᱛᱮ ᱡᱚᱛᱚ ᱡᱟᱭᱜᱟ ᱨᱮ ᱮᱦᱚᱵᱚᱜ, ᱡᱟᱛᱮ ᱠᱮᱱᱫᱨᱤᱭᱚ ᱡᱚᱛᱚ ᱥᱠᱩᱞ ᱢᱮᱱᱟᱜ, ᱥᱮᱱᱴᱨᱟᱞ ᱜᱚᱵᱷᱚᱨᱱᱢᱮᱱᱴ ᱠᱚ ᱚᱠᱚᱭ ᱠᱚ ᱩᱱᱠᱩᱣᱟᱜ ᱠᱚᱱᱴᱨᱳᱞ ᱨᱮ ᱚᱠᱟ ᱠᱚ ᱢᱮᱱᱟᱜ, ᱚᱱᱟ ᱡᱟᱛᱮ ᱠᱤ ᱮᱦᱚᱵ ᱚᱸᱰᱮ, ᱟᱨ ᱡᱚᱛᱚ ᱨᱟᱡᱽ ᱨᱮᱜᱮ ᱡᱟᱛᱮ ᱨᱟᱡᱽ ᱥᱚᱨᱠᱟᱨ ᱠᱚ ᱢᱮᱱᱟᱜ ᱠᱚ, ᱩᱱᱠᱩ ᱠᱚ ᱮᱦᱚᱵ ᱫᱟᱲᱮᱭᱟᱜ᱾ ᱛᱚ ᱱᱚᱝᱠᱟ ᱡᱮᱢᱚᱱ ᱚᱸᱰᱮ ᱥᱚᱫᱚᱱ ᱨᱮ ᱤᱧ ᱨᱚᱲ ᱨᱟᱠᱟᱵ ᱟᱠᱟᱫ ᱛᱟᱵᱚᱱᱟ ᱞᱳᱠᱥᱚᱵᱷᱟ ᱨᱮ, ᱛᱮᱦᱮᱧ ᱱᱚᱰᱮ ᱦᱚᱸᱧ ᱢᱮᱱᱫᱟ, ᱱᱚᱰᱮ ᱦᱚᱸ ᱡᱟᱛᱮ ᱡᱚᱛᱚ ᱞᱮᱠᱟᱱᱟᱜ ᱜᱚᱲᱚ ᱱᱚᱣᱟ ᱞᱟᱜᱟᱫ ᱛᱮ ᱤᱧᱟᱹᱜ ᱡᱮ ᱢᱤᱫ ᱡᱚᱱ ᱱᱚᱰᱮᱱᱤᱡ ᱢᱤᱫ ᱦᱚᱲ ᱱᱚᱣᱟ ᱮᱞᱟᱠᱟ ᱨᱮᱱ ᱱᱤᱨᱵᱟᱪᱤᱛᱚ ᱯᱨᱚᱛᱤᱱᱤᱫᱷᱤ ᱦᱤᱥᱟᱹᱵ ᱛᱮ, ᱢᱤᱫ ᱡᱚᱱ ᱱᱚᱰᱮᱱᱤᱡ ᱢᱤᱫ ᱮᱢᱯᱤ ᱦᱤᱥᱟᱹᱵ ᱛᱮ ᱡᱚᱛᱚ ᱨᱚᱠᱚᱢᱟᱜ ᱜᱚᱲᱚ ᱛᱟᱦᱮᱱ ᱛᱤᱧᱟᱹ᱾ ᱟᱥᱟᱢ ᱯᱚᱱᱚᱛ ᱠᱳᱠᱲᱟᱡᱷᱟᱨ ᱡᱮᱞᱟ ᱨᱮᱭᱟᱜ ᱜᱚᱥᱟᱭᱜᱟᱸᱣ ᱥᱟᱵ ᱰᱤᱵᱤᱥᱚᱱ ᱨᱮᱭᱟᱜ ᱢᱩᱨᱱᱟᱭ ᱵᱚᱞ ᱮᱱᱮᱡ ᱰᱟᱹᱦᱤ ᱨᱮ ᱵᱟᱜᱽᱡᱩᱱᱩ ᱟᱠᱷᱲᱟ ᱨᱮ ᱫᱟᱨᱟᱭ ᱠᱟᱱ 16, 17, 18 ᱰᱤᱥᱮᱢᱵᱚᱨ ᱯᱮ ᱢᱟᱦᱟ ᱨᱮᱭᱟᱜ ᱡᱩᱣᱟᱹᱱ ᱠᱚᱣᱟᱜ ᱟᱜᱼᱥᱟᱨ ᱛᱩᱧ ᱠᱩᱭᱤᱡᱽ ᱦᱮᱯᱨᱟᱣ, ᱮᱱᱮᱡ ᱥᱮᱨᱮᱧ, ᱛᱩᱢᱫᱟᱜ ᱨᱩ, ᱠᱩᱫᱩᱢ ᱥᱟᱶᱛᱮ ᱟᱭᱢᱟ ᱜᱚᱴᱟᱝ ᱦᱮᱯᱨᱟᱣ ᱠᱚ ᱫᱚᱦᱚ ᱟᱠᱟᱫᱟ᱾ ᱚᱱᱟ ᱟᱠᱷᱲᱟ ᱨᱮ ᱟᱥᱟᱢ, ᱯᱚᱥᱪᱤᱢ ᱵᱟᱝᱞᱟ, ᱡᱷᱟᱲᱠᱷᱚᱸᱰ ᱮᱢᱟᱱ ᱯᱚᱱᱚᱛ ᱠᱚ ᱠᱷᱚᱱ ᱟᱭᱢᱟ ᱜᱟᱹᱠᱷᱩᱲ ᱜᱚᱢᱠᱮ ᱠᱚ ᱥᱮᱴᱮᱨ ᱛᱟᱦᱮᱱᱟ᱾ ᱚᱱᱟ ᱟᱠᱷᱲᱟ ᱨᱮ ᱥᱟᱱᱟᱢ ᱦᱚᱠ ᱨᱮᱱ ᱦᱚᱲ ᱥᱮᱴᱮᱨ ᱛᱟᱦᱮᱸ ᱨᱮᱭᱟᱜ ᱮ ᱱᱮᱦᱚᱨ ᱟᱠᱟᱱᱟ ᱟᱛᱟᱝ ᱫᱟᱨᱟᱢ ᱵᱟᱭᱥᱤ ᱨᱮᱱ ᱢᱟᱹᱡᱷᱤ ᱯᱨᱤᱭᱚᱱᱟᱛᱷ ᱢᱩᱨᱢᱩ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱟᱡᱽᱢᱚᱦᱚᱞ ᱠᱳᱞ ᱯᱚᱨᱤᱡᱳᱡᱚᱱᱟ ᱟᱣᱛᱟᱨᱮ ᱦᱟᱞᱮᱜᱮ ᱛᱮᱭᱟᱨ ᱟᱠᱟᱱ ᱱᱟᱣᱟ ᱴᱷᱤᱠᱟᱹᱫᱟᱨ ᱠᱚᱢᱤᱴᱤ ᱠᱚ ᱦᱚᱞᱟ ᱨᱟᱡᱽᱢᱚᱦᱚᱞ ᱯᱚᱨᱤᱡᱳᱡᱚᱱᱟ ᱞᱟᱞᱢᱟᱹᱴᱤᱭᱟᱹ ᱨᱮᱱ ᱡᱮᱱᱟᱨᱮᱞ ᱢᱮᱱᱮᱡᱟᱨ ᱰᱤ ᱠᱮ ᱱᱟᱭᱚᱠ ᱥᱟᱶ ᱮᱨᱤᱭᱟ ᱚᱯᱷᱤᱥ ᱨᱮᱠᱚ ᱧᱟᱯᱟᱢ ᱞᱮᱱᱟ᱾ ᱚᱱᱟ ᱥᱟᱶ ᱥᱟᱶᱛᱮ ᱥᱤᱮᱢᱰᱤ ᱥᱟᱦᱮᱵᱽ ᱦᱚᱛᱮᱛᱮ ᱤᱥᱤᱮᱞ ᱡᱟᱯᱟᱜ ᱟᱛᱳ ᱠᱚᱨᱮᱱᱟᱜ ᱩᱛᱱᱟᱹᱣ ᱞᱮᱠᱟᱱᱟᱜ ᱠᱟᱢᱠᱟᱡᱽ ᱨᱮ 1 ᱠᱟᱨᱳᱲ ᱴᱟᱠᱟ ᱦᱟᱹᱵᱤᱡ ᱨᱮᱭᱟᱜ ᱯᱨᱚᱡᱮᱠᱴ ᱨᱮ ᱞᱳᱠᱟᱞ ᱴᱷᱤᱠᱟᱹᱫᱟᱨ ᱜᱮ ᱯᱳᱭᱞᱳ ᱛᱮ ᱫᱟᱣ ᱠᱚ ᱧᱟᱢᱟ ᱢᱮᱱᱛᱮ ᱡᱟᱦᱟᱸᱭ ᱩᱪᱷᱟᱹᱱ ᱥᱚᱫᱚᱨ ᱟᱠᱟᱫᱟ, ᱚᱱᱟ ᱞᱟᱹᱭᱛᱮ ᱥᱟᱨᱦᱟᱣ ᱮᱢ ᱞᱟᱹᱜᱤᱫ ᱜᱮ ᱡᱤᱮᱢ ᱥᱟᱦᱮᱵᱽ ᱥᱟᱶ ᱠᱚ ᱧᱟᱯᱟᱢ ᱮᱱᱟ᱾ ᱱᱚᱣᱟ ᱴᱷᱤᱠᱟᱹᱫᱟᱨ ᱠᱚᱢᱤᱴᱤ ᱨᱮᱱ ᱥᱩᱛᱨᱮᱛ ᱥᱟᱵᱚᱱ ᱢᱚᱱᱰᱚᱞ ᱮ ᱞᱟᱹᱭ ᱟᱠᱟᱫᱟ, ᱡᱩᱫᱤ ᱯᱚᱨᱤᱡᱳᱡᱚᱱᱟ ᱮᱞᱟᱠᱟ ᱨᱮᱭᱟᱜ ᱩᱛᱱᱟᱹᱣ ᱨᱮ ᱞᱳᱠᱟᱞ ᱴᱷᱤᱠᱟᱹᱫᱟᱨ ᱠᱚ ᱠᱟᱹᱢᱤ ᱨᱮ ᱫᱟᱣ ᱵᱟᱠᱚ ᱧᱟᱢᱟ, ᱛᱟᱦᱚᱞᱮ ᱠᱷᱟᱱ ᱢᱟᱨᱟᱝ ᱦᱩᱞᱥᱟᱹᱭ ᱨᱮᱠᱚ ᱟᱬᱜᱚᱱᱟ᱾ आज की मीटिंग में क्या क्या हुआ अभी आप लोग? अभी नवगठित कमेटी को सभी पदाधिकारी के साथ महामुख्य प्रबंधक से मिले और एक परिचय औपचारिक था और स्थानीयता के आधार पर 1 करोड़ का कार्य का निष्पादन इसी परियोजना से होने के संदर्भ में जो सीएमडी साहब के पहल को बताया गया कि उनके द्वारा और हम लोगों के दोनों के बीच में सामंजस्य होने के बाद और माने स्थानीय झारखंड के मुख्यमंत्री का भी बार बार इस पर फोकस रहा है कि कोल परियोजना के जितना भी बेरोजगार लोगों को काम में प्राथमिकता 1 करोड़ तक का मिलना चाहिए। इससे सभी का मिला जुला असर रहने के कारण इस परिणाम तक हम लोग पहुंचने में सफल हुए, परंतु इससे समाधान होने नहीं जा रहा है कि जो ग्लोबल टेंडर यहाँ बड़े बड़े लोग का जो बनाया जा रहा है, 17 करोड़, 16 करोड़, 12 करोड़ का, इसमें स्थानीयता का प्राथमिकता मिलना निहायत ज़रूरी है। अगर स्थानीयता का माने प्राथमिकता नहीं मिलेगा तो हम लोग आंदोलन का भी रूप यही भू विस्थापित और अति प्रभावित क्षेत्र के लोग इसका विरोध करके जहाँ तक समाधान के लिए जो भी करना पड़े, हम लोग सभी संवेदक एक है। इस बात पर कोई समझौता नहीं। आज की मुलाकात से सभी संवेदक जो है खुश नहीं है, क्यों? ना ना, खुशी तो है, वो बहुत बड़ी जिन अपेक्षाओं के साथ आज आप लोग सीजीएम से मुलाकात करने गए थे, क्या वो मतलब मुलाकात पूरी हो गई या कुछ कसर रह हाँ, संतोषजनक तो बात हुई हम लोग का। अब कुछ नहीं भी हुई तो हम लोग भी कुछ बात रखे जीएम साहब के पास। जो रिहैब साइट का जो काम धंधा का जो हो रहा है, जो 5 करोड़, 10 करोड़, कौन सी बात है जो संतोषजनक नहीं रहा? संतोषजनक नहीं रहा, जो अभी एगो आ रहा है रिहैब साइट का काम सुनने में कि वो बड़े बड़े पेपर बनाया जा रहा है, 10 करोड़, 5 करोड़ ऊपर, जो हम लोग सक्षम नहीं हो पाते हैं उस सब काम में। वो हेडक्वार्टर से मतलब टेंडर हो पाता है, वो बाहर का पार्टी टेंडर गिराता है, हम लोग में तो लोकल में कोई ऐसा नहीं है। यही एगो मतलब हम लोग का संतोषजनक नहीं था, तो हम लोग ने जीएम साहब को बात रखा कि भाई ये चीज़ आप दूर करिए, 1 करोड़ का भीतर ही काम करिए, चाहे पेपर बनाइए तो जितना लोकल विस्थापित ईसीएल के हैं और प्रभावित कॉन्ट्रैक्टर ही इसमें शामिल हो सकेंगे।